ᱥᱟᱱᱟᱢ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱛᱚᱵᱮ ᱪᱚᱞᱚ ᱟᱨ ᱢᱤᱫᱴᱟᱝ ᱵᱷᱤᱰᱤᱭᱳ ᱥᱟᱱᱟᱢ ᱠᱚ ᱟᱛᱟᱝ ᱫᱟᱨᱟᱢ᱾ ᱛᱚᱵᱮ ᱛᱮᱦᱮᱧ ᱫᱚ ᱪᱟᱞᱟᱜ ᱟᱵᱚ ᱢᱩᱜᱽ ᱦᱟᱞᱟ, ᱦᱮᱸ ᱥᱮ? ᱡᱟᱦᱟᱸ ᱢᱩᱜᱽ ᱦᱟᱞᱟ, ᱚᱱᱟ ᱵᱚ ᱢᱮᱱᱮᱫᱼᱟ ᱥᱮ, ᱢᱩᱜᱽ ᱦᱟᱞᱟ᱾ ᱱᱚᱣᱟ ᱫᱚ ᱢᱩᱜᱽ ᱦᱚᱸ ᱵᱚ ᱢᱮᱱᱟ᱾ ᱱᱚᱣᱟ ᱚᱠᱟ ᱠᱚᱨᱮ ᱞᱟᱹᱠᱛᱤᱜ ᱠᱟᱱᱟ ᱥᱮ ᱚᱠᱟ ᱠᱚᱨᱮ ᱞᱟᱜᱟᱜ ᱠᱟᱱᱟ, ᱧᱮᱞ ᱞᱮᱜᱮ ᱵᱚ᱾ ᱡᱟᱦᱟᱸ ᱢᱩᱜᱟᱹ ᱠᱟᱱᱟ, ᱚᱱᱟ ᱫᱚ ᱡᱮᱢᱚᱱ ᱱᱚᱜᱼᱚ ᱱᱚᱝᱠᱟᱱᱟᱜ ᱟᱲᱟᱝ ᱠᱚᱨᱮ ᱞᱟᱜᱟᱜᱼᱟ᱾ ᱵᱟᱸᱫᱤ, ᱦᱮᱸ ᱥᱮ? ᱵᱟᱹᱲᱛᱤ ᱫᱚ ᱱᱚᱣᱟ ᱫᱚ ᱟ ᱨᱮᱜᱮ ᱞᱟᱜᱟᱜᱼᱟ, ᱦᱮᱸ ᱥᱮ? ᱵᱟᱹᱲᱛᱤ ᱫᱚ ᱟ ᱠᱚᱨᱮ ᱜᱮ ᱞᱟᱜᱟᱜ ᱠᱟᱱᱟ᱾ ᱡᱮᱢᱚᱱ ᱡᱟᱦᱟᱸ ᱨᱮ ᱱᱚᱜᱼᱚ ᱱᱚᱝᱠᱟᱱᱟᱜ ᱢᱩᱜᱟᱹ, ᱢᱩ ᱴᱩᱰᱟᱹᱜ ᱦᱚᱸ ᱜᱟᱹᱦᱤᱨ ᱴᱩᱰᱟᱹᱜ ᱦᱚᱸ ᱞᱟᱜᱟᱜᱼᱟ, ᱚᱱᱟ ᱫᱚ ᱢᱩᱜᱟᱹ ᱠᱟᱱᱟ᱾ ᱡᱮᱢᱚᱱ ᱵᱟᱸᱫᱤ ᱦᱩᱭᱱᱟ, ᱦᱮᱸ ᱥᱮ? ᱟᱨᱦᱚᱸ ᱡᱮᱢᱚᱱ ᱞᱟᱹᱭᱟᱵᱚ, ᱚᱞᱟᱵᱚ ᱤᱥ ᱟ, ᱢᱩ ᱴᱩᱰᱟᱹᱜ ᱥᱟ, ᱢᱩ ᱜᱟᱹᱦᱞᱟᱹ ᱴᱟᱹᱜ ᱥᱟ, ᱮᱰ ᱤ ᱰᱤ, ᱦᱩᱭᱱᱟ ᱥᱟᱺᱰᱤ, ᱦᱮᱸ ᱥᱮ? ᱱᱚᱜᱼᱚ ᱱᱚᱝᱠᱟ ᱟᱨᱦᱚᱸ ᱡᱮᱢᱚᱱ ᱚᱵ ᱟ, ᱵᱟ, ᱢᱩ ᱴᱩᱰᱟᱹᱜ ᱵᱟ, ᱜᱟᱹᱦᱞᱟᱹ ᱴᱩᱰᱟᱹᱜ ᱵᱟᱹ, ᱮᱰ ᱤ ᱰᱤ, ᱵᱟᱺᱰᱤ, ᱦᱮᱸ ᱥᱮ? ᱟᱨᱦᱚᱸ ᱡᱮᱢᱚᱱ ᱟᱠ ᱟ, ᱢᱩ ᱜᱟᱹᱦᱞᱟᱹ ᱠᱟᱹ, ᱮᱰ ᱤ ᱰᱤ, ᱠᱟᱺᱰᱤ ᱦᱩᱭᱱᱟ᱾ ᱟᱨᱦᱚᱸ ᱚᱱᱠᱟᱱᱟᱜ ᱡᱮᱢᱚᱱ ᱟᱲᱟᱝ ᱢᱮᱱᱟᱜᱼᱟ, ᱥᱟᱵᱟᱫ ᱱᱚᱜᱼᱚᱭ ᱡᱮᱢᱚᱱ ᱤᱦ ᱟ ᱦᱟ, ᱢᱩ ᱴᱩᱰᱟᱹᱜ ᱦᱟ, ᱜᱟᱹᱦᱞᱟᱹ ᱴᱩᱰᱟᱹᱜ ᱦᱟᱹ, ᱮᱰ ᱤ ᱰᱤ, ᱦᱟᱺᱰᱤ ᱦᱩᱭᱱᱟ᱾ ᱟᱨᱦᱚᱸ ᱚᱱᱠᱟᱱᱟᱜ ᱜᱮ ᱟᱨ ᱢᱤᱫᱴᱟᱝ ᱵᱚᱱ ᱧᱮᱞ ᱠᱟᱜ ᱞᱮᱜᱮ, ᱡᱮᱢᱚᱱ ᱤᱨ ᱟ ᱨᱟ, ᱢᱩ ᱴᱩᱰᱟᱹᱜ ᱨᱟ, ᱜᱟᱹᱦᱞᱟᱹ ᱴᱩᱰᱟᱹᱜ ᱨᱟᱹ, ᱮᱰ ᱤ ᱰᱤ, ᱨᱟᱺᱰᱤ᱾ ᱱᱚᱜᱼᱚ ᱱᱚᱝᱠᱟᱱᱟᱜ ᱠᱤᱪᱷᱩ ᱟᱲᱟᱝ ᱢᱮᱱᱟᱜᱼᱟ, ᱦᱮᱸ ᱥᱮ? ᱛᱚᱵᱮ ᱱᱚᱣᱟ ᱫᱚ ᱪᱮᱫ ᱞᱮᱠᱟ ᱟᱲᱟᱝᱚᱜ ᱠᱟᱱᱟ, ᱧᱮᱞ ᱠᱟᱜ ᱞᱮᱜᱮ ᱵᱚᱱ᱾ ᱧᱮᱞ ᱠᱮᱫ ᱛᱟᱵᱚᱱᱟ ᱯᱮ, ᱱᱚᱜᱼᱚᱭ ᱧᱮᱞ ᱯᱮ, ᱢᱮᱴᱟᱭᱮᱫ ᱟᱹᱧ, ᱢᱮᱴᱟᱭᱮᱫ ᱟᱹᱧ, ᱦᱮᱸ᱾ ᱱᱚᱜᱼᱚ ᱱᱚᱣᱟ ᱫᱚ ᱚᱠᱟ ᱪᱮᱫ ᱞᱮᱠᱟ ᱟᱲᱟᱝᱚᱜ ᱠᱟᱱᱟ, ᱚᱱᱟ ᱵᱚᱱ ᱧᱮᱞᱟ᱾ ᱢᱚᱱᱮ ᱠᱟᱜ ᱵᱚᱱ ᱱᱚᱜᱼᱚ ᱱᱚᱝᱠᱟ ᱵᱚ ᱚᱞᱮᱜᱼᱟ, ᱦᱮᱸ ᱥᱮ? ᱱᱚᱣᱟ ᱵᱚ ᱚᱞᱮᱜᱼᱟ᱾ ᱱᱚᱣᱟ ᱫᱚ ᱪᱮᱫ ᱞᱮᱠᱟ ᱯᱟᱲᱦᱟᱣ ᱟᱵᱚ? ᱤᱥ ᱟ ᱥᱟ, ᱮᱰ ᱤ ᱰᱤ, ᱱᱚᱣᱟ ᱦᱩᱭᱩᱜ ᱠᱟᱱᱟ ᱥᱟᱰᱤ, ᱦᱮᱸ ᱥᱮ? ᱟᱵᱚ ᱡᱩᱫᱤ ᱜᱟᱹᱦᱞᱟᱹ ᱴᱩᱰᱟᱹᱜ ᱥᱩᱢᱩᱝ ᱵᱚ ᱞᱟᱜᱟᱣᱮᱫᱼᱟ, ᱮᱱᱠᱷᱟᱱ ᱫᱚ ᱱᱚᱣᱟ ᱫᱚ ᱦᱩᱭᱩᱜ ᱠᱟᱱᱟ ᱤᱥ ᱟ ᱜᱟᱹᱦᱞᱟᱹ ᱴᱩᱰᱟᱹᱜ ᱥᱟᱹ, ᱮᱰ ᱤ ᱰᱤ, ᱥᱟᱹᱰᱤ, ᱦᱮᱸ ᱥᱮ? ᱟᱨ ᱡᱩᱫᱤ ᱜᱟᱹᱦᱞᱟᱹ ᱴᱩᱰᱟᱹᱜ ᱵᱚ ᱫᱟᱯᱟᱞᱟ, ᱚᱪᱚᱜᱟᱵᱚ, ᱢᱩ ᱴᱩᱰᱟᱹᱜ ᱵᱚ ᱞᱟᱜᱟᱣᱟ, ᱮᱱᱠᱷᱟᱱ ᱪᱮᱫ ᱦᱩᱭᱩᱜᱼᱟ? ᱤᱥ ᱟ ᱥᱟ, ᱢᱩ ᱴᱩᱰᱟᱹᱜ ᱥᱟ, ᱮᱰ ᱤ ᱰᱤ, ᱥᱟᱺᱰᱤ, ᱥᱟᱺᱰᱤ ᱦᱩᱭᱩᱜ ᱠᱟᱱᱟ᱾ ᱟᱵᱚ ᱢᱟ ᱜᱟᱹᱦᱞᱟᱹ ᱴᱩᱰᱟᱹᱜ ᱞᱟᱜᱟᱣ ᱞᱮᱠᱷᱟᱱ ᱥᱟᱺᱰᱤ ᱜᱮᱵᱚ ᱞᱟᱹᱭᱟ, ᱛᱟᱦᱚᱞᱮ ᱜᱟᱹᱦᱞᱟᱹ ᱴᱩᱰᱟᱹᱜ ᱵᱚ ᱞᱟᱜᱟᱣ ᱠᱚᱣᱟ, ᱮᱱᱠᱷᱟᱱ ᱚᱱᱟ ᱫᱚ ᱦᱩᱭᱱᱟ ᱥᱟᱺᱰᱤ᱾ ᱱᱚᱜᱼᱚ ᱱᱚᱝᱠᱟ ᱟᱲᱟᱝᱚᱜ ᱠᱟᱱ ᱛᱟᱵᱚᱱᱟ, ᱦᱮᱸ ᱥᱮ? ᱟᱨ ᱡᱮᱢᱚᱱ ᱟᱭᱢᱟ ᱟᱹᱰᱤ ᱜᱟᱱ ᱚᱞ ᱠᱮᱜᱼᱟ ᱵᱚ ᱥᱟᱵᱟᱫ ᱠᱚ, ᱡᱮᱢᱚᱱ ᱦᱟᱺᱰᱤ ᱵᱚ ᱚᱞᱮᱫ ᱛᱟᱦᱮᱱᱟ, ᱚᱞ ᱠᱮᱜᱼᱟ ᱵᱚ, ᱚᱱᱟ ᱵᱚ ᱧᱮᱞ ᱞᱮᱜᱮ᱾ ᱱᱚᱜᱼᱚᱭ ᱢᱩ ᱴᱩᱰᱟᱹᱜ ᱵᱚ ᱞᱟᱜᱟᱣ ᱞᱮᱠᱷᱟᱱ ᱦᱟ ᱦᱩᱭᱩᱜᱼᱟ, ᱮᱰ ᱤ ᱰᱤ᱾ ᱱᱚᱣᱟ ᱦᱩᱭᱩᱜ ᱠᱟᱱᱟ ᱦᱟᱺᱰᱤ ᱦᱩᱭᱮᱱ ᱛᱟᱵᱚᱱᱟ, ᱦᱮᱸ ᱥᱮ? ᱟᱨ ᱜᱟᱹᱦᱞᱟᱹ ᱴᱩᱰᱟᱹᱜ ᱵᱚ ᱱᱚᱰᱮ ᱵᱚ ᱞᱟᱜᱟᱣ ᱞᱮᱠᱷᱟᱱ ᱱᱚᱣᱟ ᱫᱚ ᱦᱩᱭᱩᱜ ᱠᱟᱱᱟ ᱦᱟᱺᱰᱤ᱾ ᱱᱚᱜᱼᱚ ᱱᱚᱝᱠᱟᱱᱟᱜ ᱟᱹᱰᱤ ᱟᱭᱢᱟ ᱥᱟᱵᱟᱫ ᱢᱮᱱᱟᱜ ᱜᱮᱭᱟ, ᱚᱱᱟ ᱠᱚᱨᱮ ᱢᱩ ᱜᱟᱹᱦᱞᱟᱹ ᱫᱚ ᱞᱟᱜᱟᱜ ᱠᱟᱱᱟ᱾ ᱛᱚᱵᱮ ᱪᱚᱞᱚ, ᱟᱥᱟᱭᱟᱹᱧ ᱟᱹᱰᱤ ᱱᱟᱯᱟᱭ ᱜᱮᱯᱮ ᱵᱩᱡᱷᱟᱹᱣ ᱟᱠᱟᱫ ᱛᱟᱵᱚᱱᱟ ᱱᱚᱣᱟ᱾ ᱛᱚᱵᱮ ᱪᱚᱞᱚ, ᱟᱨᱦᱚᱸ ᱱᱮᱠᱥᱴ ᱵᱷᱤᱰᱤᱭᱳ ᱨᱮ ᱧᱟᱯᱟᱢᱟ᱾ ᱫᱚᱦᱲᱟ ᱛᱮ ᱡᱚᱦᱟᱨ, ᱦᱮᱞᱳ ᱢᱟᱨᱟᱝ ᱵᱩᱨᱩ᱾ ᱱᱚᱣᱟ ᱵᱷᱤᱰᱤᱭᱳ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨᱦᱚᱸ ᱱᱚᱣᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱱᱚᱝᱠᱟᱱᱟᱜ ᱟᱨᱦᱚᱸ ᱞᱮᱴᱮᱥᱴ ᱟᱯᱰᱮᱴ ᱟᱯᱮ ᱥᱟᱢᱟᱝ ᱨᱮ ᱞᱟᱦᱟ ᱨᱮ ᱦᱤᱡᱩᱜᱼᱟ᱾ ᱛᱚ ᱥᱟᱱᱟᱢ ᱠᱚ ᱫᱚᱦᱲᱟ ᱛᱮ ᱡᱚᱦᱟᱨ᱾